ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱫᱩᱠ ᱥᱟᱶᱛᱮ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚ ᱵᱟᱲᱟᱭ ᱦᱚᱪᱚ ᱦᱩᱭᱩᱜ ᱠᱟᱱᱟ ᱟᱨᱦᱚᱸ ᱫᱩᱠ ᱠᱷᱚᱵᱚᱨ᱾ ᱟᱨ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱡᱚᱲᱟᱣ ᱢᱮᱱᱟᱜ ᱯᱮᱭᱟ ᱟᱨ ᱥᱩᱠ ᱫᱩᱠ ᱠᱷᱚᱵᱚᱨ ᱡᱩᱫᱤ ᱤᱧ ᱵᱟᱹᱧ ᱵᱟᱲᱟᱭ ᱦᱚᱪᱚ ᱯᱮ ᱠᱷᱟᱱ ᱤᱧ ᱦᱚᱸ ᱵᱮᱥ ᱵᱟᱹᱧ ᱵᱩᱡᱷᱟᱹᱣᱮᱫᱼᱟ᱾ ᱟᱨ ᱟᱹᱰᱤ ᱫᱤᱱ ᱦᱩᱭᱩᱜ ᱠᱟᱱᱟ ᱱᱚᱣᱟ ᱪᱮᱱᱮᱞ ᱢᱟᱫᱽᱫᱷᱚᱢ ᱛᱮ ᱵᱷᱤᱰᱤᱭᱳ ᱜᱮ ᱵᱟᱹᱧ ᱵᱮᱱᱟᱣ ᱟᱠᱟᱫ ᱛᱟᱵᱚᱱ, ᱦᱟᱱᱟ 10 ᱫᱤᱱ ᱜᱟᱱ ᱦᱩᱭᱩᱜ ᱠᱟᱱᱟ᱾ ᱟᱨ ᱵᱷᱤᱰᱤᱭᱳ ᱵᱟᱝ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱜᱼᱚᱭ ᱛᱟᱵᱚᱱ ᱦᱟᱸᱜ ᱯᱮ ᱧᱮᱞᱤᱧ ᱠᱟᱱᱟ, ᱵᱟᱡᱟᱣ ᱠᱟᱱᱟᱹᱧ᱾ ᱟᱨ ᱵᱟᱡᱟᱣ ᱤᱫᱤ ᱛᱮᱜᱮ ᱱᱟᱦᱟᱜ ᱢᱤᱫᱴᱟᱜ ᱛᱤ ᱛᱮᱜᱮ ᱠᱟᱢ ᱪᱟᱹᱞᱩᱜ ᱠᱟᱱᱟ, ᱮᱱᱠᱷᱟᱱ ᱱᱚᱣᱟ ᱛᱤ ᱫᱚ ᱱᱟᱦᱟᱜ ᱵᱟᱹᱪᱩᱜ ᱞᱮᱠᱟ ᱱᱤᱛᱚᱜ ᱫᱚ ᱱᱟᱦᱟᱜ ᱤᱧ ᱡᱩᱛ ᱟᱠᱟᱱᱟ ᱛᱟᱵᱚᱱ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱡᱚᱛᱚ ᱠᱷᱚᱱᱟᱜ ᱞᱟᱦᱟᱨᱮ ᱤᱧ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ ᱥᱟᱨᱡᱚᱢ ᱵᱮᱰᱟ ᱰᱩᱢᱠᱟᱹ, ᱪᱮᱫᱟᱜ ᱥᱮ ᱩᱱᱟᱹᱜ ᱜᱚᱨᱚᱡᱽ ᱫᱩᱞᱟᱹᱲ ᱯᱮ ᱪᱟᱞᱟᱜ ᱫᱤᱧᱟ ᱡᱮ ᱤᱧ ᱛᱤᱥ ᱡᱤᱵᱚᱱ ᱦᱚᱸ ᱵᱟᱹᱧ ᱦᱤᱲᱤᱧ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱥᱟᱨᱦᱟᱣ ᱤᱧ ᱪᱟᱞ ᱟᱯᱮ ᱠᱟᱱᱟ ᱥᱟᱨᱡᱚᱢ ᱵᱮᱰᱟ ᱰᱩᱢᱠᱟᱹ, ᱥᱟᱱᱛᱟᱞᱤ ᱯᱟᱨᱜᱟᱱᱟ ᱫᱤᱥᱚᱢ ᱨᱮᱱ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱫᱼᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ, ᱩᱱᱟᱹᱜ ᱜᱚᱨᱚᱡᱽ ᱫᱩᱞᱟᱹᱲ ᱯᱮ ᱪᱟᱞᱟᱜ ᱫᱤᱧᱟ᱾ ᱟᱨ ᱟᱯᱮᱭᱟᱜ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱛᱮᱜᱮ ᱤᱧ ᱦᱚᱸ ᱢᱟᱱᱮ ᱛᱤ ᱵᱟᱡᱟᱣ ᱠᱟᱛᱮᱫ ᱦᱚᱸ ᱥᱟᱨᱡᱚᱢ ᱵᱮᱰᱟ ᱰᱩᱢᱠᱟᱹᱧ ᱥᱮᱱ ᱮᱱᱟ ᱟᱨ ᱟᱯᱮ ᱠᱚ ᱥᱟᱞᱟᱜ ᱧᱮᱯᱮᱞ ᱦᱮᱡ ᱮᱱᱟᱹᱧ᱾ ᱟᱫᱚ ᱚᱸᱰᱮ ᱠᱷᱚᱱᱟᱜ ᱦᱮᱡ ᱠᱟᱛᱮᱫ ᱜᱮ ᱱᱟᱦᱟᱜ ᱱᱚᱣᱟ ᱴᱨᱤᱴᱢᱮᱱᱴ ᱫᱚ ᱱᱟᱦᱟᱜ ᱪᱟᱹᱞᱩ ᱟᱠᱟᱱᱟ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱠᱚ ᱴᱨᱤᱴᱢᱮᱱᱴ ᱠᱤᱫᱤᱧᱟ, ᱯᱞᱟᱥᱴᱟᱨ ᱠᱤᱫᱤᱧᱟ ᱠᱚ᱾ ᱟᱫᱚ ᱠᱚ ᱢᱤᱛᱟᱹᱧ ᱠᱟᱱᱟ 10-15 ᱫᱤᱱ ᱱᱟᱦᱟᱜ ᱟᱞᱚᱢ ᱦᱚᱞᱚ ᱠᱚᱪᱚᱭᱟ ᱱᱚᱣᱟ ᱛᱤ, ᱢᱤᱫᱴᱟᱜ ᱛᱤ ᱛᱮᱜᱮ ᱠᱟᱹᱢᱤ ᱪᱟᱹᱞᱩᱭ ᱢᱮ᱾ ᱟᱫᱚ ᱢᱤᱫᱴᱟᱜ ᱛᱤ ᱛᱮᱜᱮ ᱡᱚᱛᱚᱣᱟᱜ ᱠᱟᱹᱢᱤ ᱪᱟᱹᱞᱩ ᱦᱩᱭᱩᱜ ᱠᱟᱱᱟ, ᱡᱚᱢ ᱠᱷᱚᱱᱟᱜ ᱡᱚᱛᱚᱣᱟᱜ ᱟᱹᱰᱤ ᱢᱩᱥᱠᱤᱞ ᱜᱮ᱾ ᱟᱨ ᱱᱚᱣᱟ ᱡᱤᱣᱤᱫ ᱡᱤᱵᱚᱱ ᱨᱮᱦᱚᱸ ᱪᱮᱠᱟᱭᱟᱢ, ᱟᱹᱰᱤ ᱡᱟᱞᱟ᱾ ᱤᱧᱟᱹᱜ ᱞᱟᱭᱤᱯᱷ ᱨᱮᱜᱮ ᱯᱟᱞᱮ ᱱᱚᱝᱠᱟ ᱫᱤᱱ ᱜᱮ ᱪᱮᱫ ᱠᱚᱪᱚᱝ ᱦᱟᱱᱟ ᱱᱟᱣᱟ ᱮᱴᱠᱮᱴᱚᱬᱮ ᱦᱤᱡᱩᱜ ᱠᱟᱱᱟ, ᱮᱱᱛᱮ ᱟᱹᱰᱤ ᱢᱩᱥᱠᱤᱞ ᱜᱤᱧ ᱵᱩᱡᱷᱟᱹᱣᱮᱫᱼᱟ᱾ ᱫᱤᱱ ᱜᱮ ᱢᱤᱫᱴᱟᱜ ᱡᱷᱟᱢᱮᱞᱟ ᱪᱟᱵᱟᱜᱼᱟ ᱟᱨ ᱢᱤᱫᱴᱟᱜ ᱦᱤᱡᱩᱜᱼᱟ᱾ ᱟᱨ ᱡᱤᱣᱤᱫ ᱡᱤᱵᱚᱱ ᱨᱮ ᱟᱹᱰᱤ ᱢᱩᱥᱠᱤᱞ ᱜᱮ, ᱛᱟᱲᱟᱢ ᱛᱟᱲᱟᱢ ᱛᱩᱞᱩᱡ ᱛᱮᱦᱚᱸ ᱛᱚᱦᱚᱫ ᱜᱮᱭᱟ ᱟᱨ ᱧᱮᱧᱮᱞ ᱢᱮᱫ ᱛᱩᱞᱩᱡ ᱛᱮᱦᱚᱸ ᱪᱩᱵᱟᱹᱜ ᱜᱮᱭᱟ᱾ ᱟᱫᱚ ᱛᱤᱱ ᱵᱷᱳᱨ ᱦᱚᱲᱢᱚ ᱨᱮ ᱫᱟᱲᱮ ᱢᱮᱱᱟᱜ ᱪᱷᱩᱴᱟᱹᱣ ᱨᱮᱜᱤᱧ ᱛᱟᱦᱮᱸ ᱠᱚᱜᱼᱟ ᱤᱧᱦᱚᱸ, ᱡᱮᱢᱚᱱ ᱟᱹᱣᱨᱤ ᱞᱟᱸᱜᱟᱜ ᱵᱷᱳᱨ ᱫᱚᱧ ᱛᱟᱲᱟᱢ ᱟᱠᱟ ᱜᱤᱧ ᱛᱟᱦᱮᱸ ᱠᱚᱜᱼᱟ᱾ ᱟᱫᱚ ᱚᱱᱮ ᱚᱱᱠᱟ ᱛᱟᱵᱚᱱ ᱟᱹᱰᱤ ᱫᱩᱠ ᱠᱷᱚᱵᱚᱨ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱠᱮᱫ ᱯᱮᱭᱟ᱾ ᱟᱨ ᱟᱯᱮ ᱱᱟᱜ ᱵᱟᱠᱷᱟᱱ ᱯᱮ ᱢᱮᱱᱟ ᱚᱠᱟᱭᱮᱱᱟ ᱚᱠᱟ ᱫᱚ ᱵᱟᱝ, ᱮᱱᱛᱮᱫ ᱩᱱᱟᱹᱜ ᱫᱤᱱ ᱦᱩᱭᱩᱜ ᱠᱟᱱᱟ ᱵᱷᱤᱰᱤᱭᱳ ᱵᱟᱭ ᱵᱮᱱᱟᱣᱮᱫᱼᱟ᱾ ᱟᱫᱚ ᱱᱚᱜᱼᱚᱭ ᱱᱚᱣᱟ ᱵᱟᱡᱟᱣ ᱤᱫᱤ ᱛᱮᱜᱮ ᱱᱟᱦᱟᱜ ᱵᱷᱤᱰᱤᱭᱳ ᱫᱚ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱟᱹᱰᱤ ᱦᱚᱞᱚ ᱠᱚᱪᱚ ᱯᱟᱨᱟ ᱱᱚᱜᱼᱚᱭ ᱱᱚᱝᱠᱟ᱾ ᱟᱨ ᱨᱟᱹᱯᱩᱫ ᱛᱤ ᱞᱮᱠᱟ ᱠᱚ ᱟᱠᱟ ᱟᱠᱟᱫᱤᱧᱟ, ᱟᱹᱰᱤ ᱢᱩᱥᱠᱤᱞ᱾ ᱢᱤᱛᱟᱹᱧ ᱠᱟᱱᱟ ᱠᱚ ᱟᱞᱚᱢ ᱦᱚᱞᱚ ᱠᱚᱪᱚᱭᱟ, ᱟᱨ ᱛᱤᱱᱟᱹᱜ ᱵᱟᱢ ᱦᱚᱞᱚ ᱠᱚᱪᱚᱭᱟ ᱟᱢ ᱜᱮ ᱩᱱᱟᱹᱜ ᱞᱚᱜᱚᱱᱮᱢ ᱵᱮᱥᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚᱫᱚ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱱᱚᱣᱟ ᱡᱟᱦᱟᱱᱟᱜ ᱤᱧ ᱯᱞᱟᱥᱴᱟᱨ ᱟᱠᱟᱫᱤᱧᱟ ᱠᱚ, ᱱᱚᱣᱟ ᱫᱚ ᱱᱟᱦᱟᱜ ᱜᱟᱯᱟ ᱢᱮᱭᱟᱝ ᱵᱷᱤᱛᱤᱨ ᱛᱮᱜᱮ ᱱᱟᱦᱟᱜ ᱤᱧ ᱚᱪᱚᱜᱟ᱾ ᱟᱨ ᱱᱤᱛᱚᱜ ᱫᱚ ᱱᱟᱦᱟᱜ ᱛᱤ ᱠᱚᱦᱚᱸ ᱯᱩᱨᱟᱹᱧ ᱫᱟᱲᱮᱭᱟᱜ ᱠᱟᱱᱟ, ᱚᱱᱠᱟ ᱫᱚ ᱵᱟᱭ ᱦᱟᱹᱥᱩᱧ ᱠᱟᱱᱟ᱾ ᱟᱫᱚ ᱵᱮᱥᱚᱜ ᱪᱮᱛᱟᱱ ᱨᱮᱜᱮ ᱱᱟᱦᱟᱜ ᱢᱮᱱᱟᱜᱼᱟ᱾ ᱟᱨ ᱱᱚᱣᱟ ᱢᱟᱹᱦᱱᱟᱹ ᱫᱚ ᱱᱟᱦᱟᱜ, ᱱᱚᱣᱟ ᱯᱷᱮᱵᱽᱨᱩᱣᱟᱨᱤ ᱢᱟᱹᱦᱱᱟᱹ ᱫᱚ ᱱᱟᱦᱟᱜ ᱤᱧ ᱫᱚ ᱱᱟᱦᱟᱜ ᱯᱷᱩᱞ ᱯᱷᱩᱴᱵᱚᱞ ᱠᱷᱮᱞ ᱫᱚ ᱱᱟᱦᱟᱜ ᱯᱩᱨᱟᱹ ᱴᱳᱴᱟᱞ ᱨᱮᱥᱴ ᱢᱮᱱᱛᱮᱧ ᱢᱮᱱᱮᱫᱼᱟ᱾ ᱦᱤᱡᱩᱜ ᱢᱟᱹᱦᱱᱟᱹ ᱠᱷᱚᱱᱟᱜ ᱤᱧ ᱮᱱᱮᱡ ᱟᱹᱧ, ᱠᱳᱥᱤᱥ ᱪᱮᱥᱴᱟᱧ ᱫᱚᱦᱚ ᱟᱠᱟᱫᱼᱟ᱾ ᱟᱫᱚ ᱧᱮᱞᱟᱵᱚ ᱚᱠᱛᱚ ᱜᱮ ᱪᱮᱫ ᱪᱤᱠᱟᱹᱜ ᱠᱟᱱᱟ, ᱦᱤᱡᱩᱜ ᱢᱟᱹᱦᱱᱟᱹ ᱠᱷᱚᱱᱟᱜ ᱤᱧ ᱮᱱᱮᱡ ᱫᱟᱲᱮᱭᱟᱜ ᱠᱟᱱᱟ ᱪᱮ ᱵᱟᱝ ᱮᱱᱛᱮᱫ᱾ ᱟᱨ ᱢᱤᱫ ᱫᱷᱟᱣ ᱵᱟᱡᱟᱣ ᱞᱮᱱᱠᱷᱟᱱ ᱵᱚᱛᱚᱨ ᱢᱟ ᱛᱟᱦᱮᱱ ᱜᱮᱭᱟ, ᱩᱱᱟᱹᱜ ᱞᱚᱜᱚᱱ ᱦᱚᱸ ᱵᱟᱝ ᱮᱱᱮᱡ ᱠᱷᱟᱱ ᱢᱟ ᱟᱹᱰᱤ ᱪᱮᱨᱦᱟᱜᱼᱟ᱾ ᱟᱨ ᱟᱹᱰᱤ ᱢᱩᱥᱠᱤᱞ ᱛᱟᱵᱚᱱ ᱚᱱᱟ ᱱᱚᱣᱟ ᱵᱷᱤᱰᱤᱭᱳ ᱢᱤᱫᱴᱟᱜ, ᱦᱳᱭ, ᱵᱷᱤᱰᱤᱭᱳ ᱚᱱᱟ ᱡᱟᱦᱟᱸ ᱴᱨᱤᱴᱢᱮᱱᱴ ᱡᱚᱠᱷᱟᱜ ᱵᱷᱤᱰᱤᱭᱳ ᱱᱟᱦᱟᱜ ᱫᱮᱥᱤ ᱵᱟᱞᱟ ᱴᱷᱮᱱ ᱜᱮ ᱱᱟᱦᱟᱜ ᱨᱟᱱ ᱦᱚᱪᱚ ᱟᱠᱟᱱᱟ, ᱱᱚᱣᱟ ᱰᱚᱠᱴᱚᱨ ᱴᱷᱮᱱ ᱫᱚ ᱱᱟᱦᱟᱜ ᱵᱟᱝᱟ᱾ ᱟᱫᱚ ᱚᱱᱟ ᱡᱟᱦᱟᱸ ᱴᱨᱤᱴᱢᱮᱱᱴ ᱡᱚᱠᱷᱟᱜ ᱚᱱᱟ ᱵᱷᱤᱰᱤᱭᱳ ᱠᱚ ᱢᱮᱱᱟᱜ ᱜᱮᱭᱟ, ᱟᱫᱚ ᱚᱱᱟ ᱵᱷᱤᱰᱤᱭᱳ ᱱᱤᱛᱚᱜ ᱤᱧ ᱫᱮᱠᱷᱟᱣ ᱧᱚᱜ ᱟᱯᱮ ᱠᱟᱱᱟ, ᱧᱮᱞ ᱯᱮ ᱱᱟᱦᱟᱜ᱾ मालिश वालिश तो नहीं ना किया है? नहीं, मालिश सेट करना होगा। ठीक है। ढीला करो। बस, हो गया। कुछ नहीं। कुछ नहीं। अभी हिलाओ, अभी हिलाओ उंगली तो। हाँ, ठीक है। गरम लग रहा है? इधर पकड़िए तो भैया। बस, बस, कुछ नहीं करना, चुप से रहो। गरम है। ठंडा हो जाएगा ना? आज ही ठंडा हो जाएगा। अंदर तो ब्लड तो बैठा हुआ है, तो पूरा फट के जो हड्डी के अंदर घुसा है ब्लड, तो गलेगा कैसा? इधर दर्द है बाबू? इधर नहीं। अभी ठंडा हो गया? हाँ, थोड़ा अभी थोड़ा। ठंडा हो जाएगा। फास्ट करो। इधर दर्द है? नहीं। ठीक है। नहीं, जाम नहीं ना हो जाएगा? काहे जाम होगा भाई? मतलब बांधने से? कुछ नहीं बांधने, कुछ नहीं होगा। हम कर रहा हूँ, अपना काम हमको करने दीजिए। थोड़ा सा। टाइट करो, यहाँ से टाइट रखो। हाँ, तो सीधा करो, उंगली सीधा करो। नीचे और सोचो। ठीक, इसको अब हिलाना नहीं है, ऐसा करके ऐसे ही रखना है। ठीक है, अब उठाओ तो हाथ उठाओ। ᱵᱟᱢ ᱫᱟᱲᱮᱭᱟᱜ ᱠᱟᱱᱟ ᱩᱱᱤ ᱠᱷᱟᱹᱛᱤᱨ ᱫᱚ᱾ ᱟᱨ ᱛᱟᱵᱚᱱ ᱚᱱᱮ ᱚᱱᱠᱟ ᱟᱹᱰᱤ ᱫᱩᱠ ᱥᱤᱱ ᱜᱮ, ᱟᱹᱰᱤ ᱡᱟᱞᱟ ᱜᱮᱢ ᱵᱩᱡᱷᱟᱹᱣᱟ᱾ ᱟᱨ ᱰᱩᱢᱠᱟᱹ ᱫᱤᱥᱚᱢ ᱠᱷᱚᱱᱟᱜ ᱫᱚ ᱤᱧ ᱫᱚ ᱚᱲᱟᱜ ᱫᱚ ᱵᱟᱹᱧ ᱥᱮᱱ ᱟᱠᱟᱱᱟ᱾ 10 ᱛᱟᱹᱨᱤᱠᱷ ᱴᱨᱤᱴᱢᱮᱱᱴ ᱠᱟᱛᱮᱫ ᱦᱟᱸᱜ ᱱᱚᱰᱮ ᱦᱟᱛᱟ ᱨᱮᱜᱮ ᱢᱤᱱᱟᱹᱧᱟ᱾ ᱟᱨ ᱛᱮᱦᱮᱧ ᱫᱚ ᱦᱟᱸᱜ ᱦᱩᱭᱩᱜ ᱠᱟᱱᱟ 18 ᱛᱟᱹᱨᱤᱠᱷ᱾ ᱟᱨ ᱚᱲᱟᱜ ᱨᱮᱦᱚᱸ ᱟᱭᱳ ᱛᱟᱠᱚ ᱵᱟᱹᱧ ᱞᱟᱹᱭ ᱟᱠᱟᱫ ᱠᱚᱣᱟ ᱱᱚᱝᱠᱟ ᱴᱨᱤᱴᱢᱮᱱᱴᱚᱜ ᱠᱟᱹᱱᱟᱹᱧ᱾ ᱟᱨ ᱤᱧ ᱟᱭᱳᱧ ᱞᱟᱹᱭ ᱟᱠᱟᱫ ᱠᱷᱟᱱ ᱟᱹᱰᱤ ᱡᱳᱨᱮ ᱫᱩᱠᱩᱜᱼᱟ, ᱚᱱᱟ ᱠᱷᱟᱹᱛᱤᱨ ᱛᱮ ᱦᱟᱸᱜ ᱤᱧ ᱫᱚ ᱵᱟᱹᱧ ᱞᱟᱹᱭ ᱟᱠᱟᱫᱮᱭᱟ᱾ ᱟᱫᱚ ᱞᱟᱹᱭ ᱫᱩᱧ ᱞᱟᱹᱭ ᱟᱠᱟᱫᱮᱭᱟ, ᱯᱷᱳᱱ ᱛᱮᱫᱚ ᱠᱟᱛᱷᱟ ᱵᱟᱲᱟ ᱦᱩᱭ ᱟᱠᱟᱱ ᱜᱮᱭᱟ ᱡᱮ ᱱᱚᱛᱮ ᱨᱮᱜᱮ ᱢᱤᱱᱟᱹᱧᱟ, ᱥᱮᱱᱚᱜᱼᱟ ᱱᱟᱦᱟᱜ ᱤᱧ ᱢᱮᱛᱟᱭ ᱠᱟᱹᱱᱟᱹᱧ᱾ ᱟᱫᱚ ᱱᱚᱝᱠᱟ ᱴᱨᱤᱴᱢᱮᱱᱴ ᱫᱚ ᱱᱟᱦᱟᱜ ᱵᱟᱠᱷᱟᱱ ᱯᱷᱳᱴᱳ ᱠᱚ ᱱᱟᱦᱟᱜ ᱧᱮᱞ ᱟᱠᱟᱫ ᱠᱷᱟᱱ ᱟᱹᱰᱤ ᱫᱩᱠᱩᱜᱼᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱱᱤᱛᱚᱜ ᱧᱮᱞ ᱠᱷᱟᱱ ᱢᱟ ᱱᱟᱦᱟᱜ ᱴᱷᱤᱠᱟᱹᱭ ᱜᱮᱭᱟ᱾ ᱟᱫᱚ ᱵᱷᱤᱰᱤᱭᱳ ᱫᱚ ᱦᱩᱱᱟᱹᱝ ᱤᱧ ᱫᱩᱧ ᱢᱮᱱᱮᱫᱼᱟ ᱛᱟᱵᱚᱱ ᱯᱩᱨᱟᱹ ᱵᱮᱥ ᱠᱟᱛᱮᱫ ᱩᱛᱟᱹᱨᱤᱧ ᱵᱮᱱᱟᱣᱟ ᱢᱮᱱᱛᱮ ᱟᱥᱟ ᱛᱟᱦᱮᱸ ᱞᱮᱱᱟ᱾ ᱟᱫᱚ ᱠᱚᱢᱮᱱᱴ ᱦᱚᱸ ᱚᱱᱠᱟ ᱦᱤᱡᱩᱜ ᱠᱟᱱᱟ, ᱚᱠᱟᱭᱮᱱᱟᱢ ᱚᱠᱟ ᱫᱚ ᱵᱟᱝᱟ, ᱵᱷᱤᱰᱤᱭᱳ ᱵᱮᱱᱟᱣ ᱢᱮ᱾ ᱮᱱᱠᱷᱟᱱ ᱟᱯᱮᱭᱟᱜ ᱫᱟᱭᱟ ᱫᱩᱞᱟᱹᱲ ᱠᱷᱟᱹᱛᱤᱨ ᱛᱮ ᱤᱧ ᱢᱮᱱᱟ ᱦᱟᱯᱮ ᱵᱷᱤᱰᱤᱭᱳᱧ ᱵᱮᱱᱟᱣ ᱜᱮᱭᱟ, ᱵᱟᱠᱷᱟᱱ ᱵᱟᱭ ᱪᱟᱞᱟᱜᱼᱟ᱾ ᱟᱫᱚ ᱚᱱᱟ ᱦᱤᱥᱟᱹᱵ ᱛᱮ ᱚᱱᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱯᱩᱨᱟᱹᱯᱩᱨᱤ ᱢᱚᱴᱟᱢᱩᱴᱤ ᱴᱷᱤᱠ ᱤᱫᱤᱜ ᱠᱟᱹᱱᱟᱹᱧ, ᱟᱨ 2-3 ᱫᱤᱱ ᱵᱷᱤᱛᱟᱹᱨ ᱠᱷᱟᱱ ᱜᱮ ᱱᱟᱦᱟᱜ ᱤᱧ ᱨᱟᱲᱟᱭᱟ ᱱᱚᱣᱟ ᱡᱟᱦᱟᱸ ᱯᱞᱟᱥᱴᱟᱨ ᱟᱠᱟᱫᱤᱧᱟ ᱠᱚ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱫᱩᱠ ᱥᱤᱱ ᱢᱟ ᱪᱟᱹᱞᱩ ᱟᱠᱟᱱ ᱜᱮᱭᱟ ᱡᱤᱵᱚᱱ ᱨᱮᱢᱟ, ᱱᱟᱥᱮ ᱠᱤᱪᱷᱤ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ, ᱟᱨᱦᱚᱸ ᱤᱢᱯᱚᱨᱴᱮᱱᱴ ᱠᱟᱛᱷᱟ ᱟᱹᱜᱩ ᱠᱟᱛᱮ ᱱᱟᱦᱟᱜ ᱦᱮᱡ ᱦᱩᱭᱩᱜᱼᱟ ᱱᱮᱠᱥᱴ ᱵᱷᱤᱰᱤᱭᱳ ᱨᱮ᱾ ᱛᱚ ᱴᱷᱤᱠ ᱜᱮᱭᱟ, ᱢᱟ ᱱᱤᱭᱟᱹ ᱵᱷᱤᱰᱤᱭᱳ ᱫᱚ ᱱᱤᱱᱟᱹᱜ ᱫᱷᱟᱹᱵᱤᱡ ᱜᱤᱧ ᱫᱮᱠᱷᱟᱣ ᱯᱮ ᱠᱟᱱᱟ᱾ ᱟᱫᱚ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾